ᱦᱟᱹᱬᱩ ᱫᱚᱢ ᱫᱚ ᱤᱧ ᱥᱟᱛᱮᱢ ᱫᱳᱥᱛᱤᱭᱟ ᱥᱮ ᱵᱟᱝ? ᱢᱟ, ᱮ ᱦᱟᱹᱬᱩ᱾ ᱦᱮᱸ, ᱟᱫᱚ ᱱᱩᱭ ᱦᱟᱹᱬᱩ ᱱᱤᱛᱚᱜ ᱫᱚ ᱧᱮᱞᱮ ᱯᱮ, ᱱᱩᱭ ᱦᱚᱸ ᱦᱟᱱᱛᱮ ᱪᱟᱞᱟᱣ ᱮᱱᱟ, ᱦᱟᱱᱛᱮ ᱫᱟᱹᱲ ᱠᱮᱫᱟ ᱦᱟᱹᱬᱩ ᱫᱚ᱾ ᱱᱚᱜᱼᱚ ᱱᱚᱝᱠᱟ ᱟᱹᱰᱤ ᱰᱷᱮᱨ ᱦᱟᱹᱬᱩ, ᱱᱩᱭᱴᱟᱜ ᱦᱟᱹᱬᱩ ᱦᱚᱸ ᱱᱩᱭ ᱡᱚᱢ ᱧᱚᱜ ᱠᱮᱫᱟ᱾ ᱱᱚᱜᱼᱚ ᱱᱚᱝᱠᱟ ᱱᱤᱛᱚᱜ ᱫᱚ ᱦᱟᱹᱬᱩ ᱞᱮ ᱧᱮᱞ ᱵᱟᱲᱟ ᱠᱮᱫ ᱠᱚᱣᱟ᱾ ᱵᱟᱨᱭᱟ ᱦᱟᱹᱬᱩ ᱠᱤᱱ ᱦᱮᱡ ᱠᱟᱱᱟ, ᱵᱟᱱᱟᱨ ᱮᱠᱫᱚᱢ᱾ ᱟᱫᱚ ᱱᱩᱭᱴᱟᱜ ᱦᱟᱹᱬᱩ ᱱᱩᱭ ᱧᱮᱞᱮ ᱯᱮ, ᱱᱤᱛᱚᱜ ᱫᱚ ᱵᱷᱩᱵᱽᱱᱮᱥᱚᱨ ᱩᱞᱮ ᱮᱢ ᱠᱟᱣᱫᱮᱭᱟ, ᱟᱫᱚ ᱮᱠᱫᱚᱢ ᱠᱩᱥᱤ ᱨᱟᱹᱥᱠᱟᱹ ᱛᱮ ᱡᱚᱢ ᱫᱟ, ᱱᱩᱭᱴᱟᱜ ᱯᱩᱨᱤ ᱡᱚᱢ ᱫᱟ᱾ ᱰᱟᱴᱟ ᱫᱚ ᱢᱟᱱᱮ ᱵᱟᱝ ᱫᱚ ᱦᱟᱹᱬᱩᱣᱟᱜ ᱫᱚ ᱵᱟᱝ ᱫᱚ ᱛᱟᱞᱟᱨᱮ ᱰᱟᱴᱟ ᱫᱚ ᱵᱟᱝ ᱛᱟᱦᱮᱱ ᱛᱟᱠᱚᱣᱟ, ᱟᱹᱰᱤ ᱟᱸᱴ ᱜᱮ ᱛᱟᱦᱮᱱ ᱛᱟᱠᱚᱣᱟ ᱥᱮ, ᱵᱩᱡᱷᱟᱹᱣ ᱜᱮ ᱵᱟᱹᱧ ᱧᱟᱢᱮᱫ ᱛᱟᱭᱟ᱾ ᱢᱟ ᱦᱟᱹᱬᱩ, ᱵᱟᱞᱮ ᱪᱤᱠᱟᱹᱭᱮᱫ ᱢᱮᱭᱟ, ᱡᱚᱢ ᱢᱮ, ᱪᱤᱠᱟᱹᱭᱟᱢ, ᱟᱵᱚ ᱠᱟᱱ ᱜᱮᱭᱟᱢ᱾ ᱮᱠᱫᱚᱢ ᱴᱷᱤᱠ, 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 ᱴᱷᱤᱠ ᱜᱮᱭᱟ ᱦᱟᱹᱬᱩ᱾ ᱵᱟᱝ, ᱪᱮᱫ ᱦᱚᱸ ᱵᱚᱛᱚᱨ ᱵᱟᱝ, ᱮᱠᱫᱚᱢ, ᱮᱠᱫᱚᱢ ᱴᱷᱤᱠ, ᱴᱷᱤᱠ, ᱮᱠᱫᱚᱢ ᱴᱷᱤᱠ ᱜᱮᱭᱟ, ᱮᱠᱫᱚᱢ ᱴᱷᱤᱠ ᱜᱮᱭᱟ, ᱮᱠᱫᱚᱢ ᱴᱷᱤᱠ ᱜᱮᱭᱟ᱾ ᱦᱟᱹᱱᱤ, ᱦᱟᱹᱱᱤ ᱧᱮᱞ ᱦᱚᱪᱚᱣᱟᱭ ᱯᱮ ᱩᱱᱤ᱾ ᱵᱟᱝ ᱠᱟᱱᱟ ᱦᱚᱯᱚᱱ ᱫᱚ, ᱞᱟᱹᱴᱩ ᱫᱚ ᱩᱱᱤ ᱦᱚᱸ ᱞᱟᱹᱴᱩ ᱜᱮᱭᱟ᱾ ᱟᱫᱚ ᱱᱚᱜᱼᱚ ᱱᱚᱝᱠᱟ ᱦᱟᱹᱬᱩ ᱞᱮ ᱧᱮᱞ ᱠᱮᱫ ᱠᱤᱱᱟ, ᱦᱟᱹᱱᱤᱴᱟᱜ ᱦᱚᱸᱭ ᱫᱟᱹᱲ ᱠᱮᱫᱟ᱾ ᱟᱫᱚ ᱟᱨ ᱢᱤᱫ ᱫᱷᱟᱣ ᱧᱮᱞ ᱞᱮᱠᱤᱱ ᱜᱮ, ᱱᱩᱠᱤᱱ ᱫᱚ ᱦᱟᱹᱬᱩ ᱫᱚ ᱱᱚᱜᱼᱚ ᱱᱚᱝᱠᱟ, ᱱᱚᱜᱼᱚ ᱱᱚᱝᱠᱟ ᱦᱟᱹᱬᱩ ᱞᱮ ᱧᱮᱞ ᱵᱟᱲᱟ ᱠᱮᱫ ᱠᱤᱱᱟ, ᱟᱹᱰᱤ ᱡᱚᱢ ᱦᱚᱪᱚ ᱠᱮᱫ ᱠᱤᱱᱟᱞᱮ ᱱᱚᱝᱠᱟ ᱡᱚᱛᱚ ᱦᱚᱲ ᱞᱮ᱾ ᱚᱱᱮ ᱡᱚ ᱡᱤᱱᱤᱥ ᱠᱚᱞᱮ ᱡᱚᱢ ᱦᱚᱪᱚ ᱠᱮᱫ ᱠᱤᱱᱟ ᱦᱟᱹᱬᱩ ᱫᱚ᱾ ᱟᱫᱚ ᱱᱚᱜᱼᱚᱭ ᱦᱟᱹᱬᱩᱧ ᱧᱮᱞ ᱦᱚᱪᱚᱭᱮᱫ ᱯᱮᱭᱟ᱾ ᱦᱚᱲ ᱦᱚᱯᱚᱱᱟᱜ ᱮᱱᱮᱡ ᱥᱮᱨᱮᱧ ᱨᱮᱭᱟᱜ ᱵᱷᱤᱰᱤᱭᱳ ᱢᱟ ᱨᱳᱡᱽ ᱯᱮ ᱧᱮᱞᱮᱫ ᱠᱟᱱ ᱜᱮᱭᱟ, ᱚᱱᱛᱮ ᱫᱚ ᱛᱮᱦᱮᱧ ᱫᱚ ᱦᱟᱹᱬᱩ ᱨᱮᱭᱟᱜ ᱵᱷᱤᱰᱤᱭᱳᱧ ᱧᱮᱞ ᱦᱚᱪᱚ ᱯᱮᱭᱟ᱾ ᱚᱠᱟ ᱫᱚ ᱦᱟᱹᱬᱩ ᱦᱚᱲ ᱛᱮᱫᱚ ᱵᱚᱱ ᱢᱮᱛᱟᱣ ᱠᱚᱣᱟ, ᱫᱤᱠᱩ ᱛᱮᱵᱚᱱ ᱢᱮᱛᱟᱜᱼᱟ ᱵᱟᱱᱫᱚᱨ᱾ आप लोग देखिए एकदम बंदर का वीडियो, सब प्रकार का वीडियो तो आप लोगों ने देखा होगा, लेकिन आप बंदर का वीडियो देखिए, बंदर। ᱟᱫᱚ ᱱᱚᱝᱠᱟ, ᱱᱚᱜᱼᱚ ᱱᱚᱝᱠᱟ ᱵᱚᱱᱫᱚᱨ ᱵᱷᱤᱰᱤᱭᱳ ᱦᱩᱭᱱᱟ᱾ ᱱᱚᱣᱟ ᱫᱚ ᱟᱹᱰᱤ ᱰᱷᱮᱨ ᱞᱮ ᱧᱮᱞᱮᱫ ᱠᱚᱣᱟ, ᱮᱠᱫᱚᱢ ᱴᱷᱤᱠ ᱜᱮᱭᱟ ᱢᱟ, ᱴᱷᱤᱠ, ᱮᱠᱫᱚᱢ ᱟᱹᱰᱤ ᱡᱚᱵᱚᱨᱡᱚᱥᱛ ᱵᱷᱤᱰᱤᱭᱳ ᱠᱟᱱ ᱛᱟᱞᱟᱝᱟ᱾ ᱢᱟ ᱛᱚᱵᱮ ᱱᱤᱛᱚᱜ ᱫᱚ ᱦᱟᱹᱬᱩ ᱟᱢ ᱦᱚᱸ᱾ ᱟᱹᱞᱩ ᱯᱮ ᱚᱱᱠᱟ ᱠᱟᱹᱱᱟᱹᱧ ᱡᱮ, ᱟᱹᱲᱤᱥ ᱛᱮ ᱟᱹᱞᱩ ᱯᱮ ᱟᱹᱲᱤᱥ ᱛᱮ᱾ ᱟᱹᱞᱩ ᱯᱮ ᱞᱟᱜᱟ᱾ ᱦᱟᱹᱬᱩᱧ ᱧᱮᱞ ᱪᱮᱫ ᱯᱮ᱾ ᱴᱷᱤᱠ, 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 ᱴᱷᱤᱠ᱾ ᱮᱠᱫᱚᱢ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱮᱠᱫᱚᱢ ᱱᱚᱜᱼᱚᱭ ᱦᱟᱹᱬᱩ ᱮᱠᱫᱚᱢ ᱫᱟᱹᱫᱟᱹᱲᱮ ᱫᱷᱩᱨᱟᱹᱣ ᱠᱟᱱᱟ᱾ ᱮᱠᱫᱚᱢ ᱱᱚᱜᱼᱚᱭ ᱦᱟᱹᱬᱩ ᱜᱮ᱾ ᱟᱨᱦᱚᱸ ᱦᱟᱹᱬᱩ ᱞᱮ ᱧᱮᱞᱮᱫ ᱠᱤᱱᱟᱹ᱾ ᱱᱚᱜᱼᱚ ᱱᱚᱜᱼᱚ ᱱᱚᱝᱠᱟ ᱦᱟᱹᱬᱩ ᱫᱚ ᱱᱮᱛᱟᱨ ᱚᱱᱮ ᱠᱚ ᱢᱮᱱᱟ ᱯᱷᱚᱞ ᱰᱚᱞ ᱪᱟᱵᱟᱭᱮᱱᱟ ᱵᱤᱨ ᱵᱩᱨᱩ ᱨᱮ, ᱡᱚᱢᱟᱜ ᱦᱚᱸ ᱵᱟᱠᱚ ᱧᱟᱢ ᱮᱫᱟ᱾ ᱟᱹᱛᱩ ᱛᱮᱠᱚ ᱦᱤᱡᱩᱜ ᱠᱟᱱᱟ ᱵᱮᱪᱟᱨᱟ, ᱫᱟᱜ ᱦᱚᱸ ᱱᱮᱛᱟᱨ ᱫᱷᱟᱹᱨᱛᱤ ᱨᱮ ᱪᱟᱵᱟᱭᱮᱱᱟ, ᱜᱟᱰᱟ ᱱᱟᱞᱟ ᱨᱮ, ᱡᱷᱟᱲ ᱡᱷᱩᱲ ᱨᱮ, ᱡᱷᱟᱨᱱᱟ ᱠᱚᱨᱮ ᱮᱢᱟᱱ ᱨᱮᱦᱚᱸ ᱫᱟᱜ ᱚᱠᱟ ᱨᱮᱜᱮ ᱵᱟᱹᱱᱩᱜᱼᱟ᱾ ᱟᱫᱚ ᱚᱱᱟᱛᱮ ᱱᱮᱛᱟᱨ ᱫᱚ ᱦᱟᱹᱬᱩ ᱦᱚᱸ ᱵᱟᱹᱭ ᱵᱟᱹᱭ ᱛᱮ ᱟᱹᱛᱩ ᱴᱚᱞᱟ ᱥᱮᱫ ᱠᱚ ᱦᱤᱡᱩᱜ ᱠᱟᱱᱟ ᱡᱚᱢ ᱧᱩ, ᱵᱚᱞᱮ ᱵᱤᱨ ᱵᱩᱨᱩ ᱢᱟ ᱚᱱᱮ ᱠᱚ ᱢᱮᱱᱟ ᱢᱟᱜ ᱥᱟᱯᱷᱟ ᱠᱮᱫᱟ ᱠᱚ, ᱢᱟᱜ ᱴᱟᱺᱰᱤ ᱠᱮᱫᱟ ᱠᱚ᱾ ᱟᱫᱚ ᱱᱚᱜᱼᱚᱭ ᱦᱟᱹᱬᱩ ᱠᱚᱦᱚᱸ ᱱᱤᱛᱚᱜ ᱫᱚ ᱟᱹᱛᱩ ᱥᱮᱫ ᱠᱚ ᱦᱤᱡᱩᱜ ᱠᱟᱱᱟ᱾ ᱟᱨ ᱦᱟᱹᱬᱩ ᱫᱚ ᱱᱚᱝᱠᱟ ᱦᱟᱱᱛᱮ ᱠᱤᱱ ᱪᱟᱞᱟᱣ ᱮᱱᱟ ᱦᱟᱹᱬᱩ ᱫᱚ᱾ ᱟᱫᱚ ᱦᱟᱹᱬᱩ ᱪᱟᱞᱟᱣ ᱢᱚᱠᱚᱧ ᱵᱟᱲᱟ ᱠᱟᱛᱮ ᱧᱮᱞ ᱵᱟᱲᱟ ᱠᱮᱫ ᱠᱤᱱᱟ ᱵᱚᱱ ᱦᱟᱹᱬᱩ ᱫᱚ᱾ ᱟᱫᱚ ᱱᱤᱛᱚᱜ ᱫᱚ ᱟᱹᱰᱤ ᱰᱷᱮᱨ ᱦᱚᱲ ᱞᱮ ᱡᱟᱨᱣᱟ ᱟᱠᱟᱱ ᱛᱟᱦᱮᱱᱟ᱾ ᱡᱟᱨᱣᱟ ᱦᱚᱲ ᱱᱩᱠᱩ ᱧᱮᱞ ᱠᱚᱯᱮ, ᱦᱟᱱᱛᱮ ᱱᱟᱨᱮᱥ ᱢᱮᱱᱟᱭᱟ ᱧᱮᱧᱮᱞ ᱨᱮ ᱛᱟᱦᱮᱸ ᱠᱟᱱᱟ᱾ ᱟᱨ ᱜᱚᱲᱚᱢ ᱭᱩ ᱛᱟᱠᱚ ᱠᱚ ᱛᱟᱦᱮᱱᱟ, ᱱᱩᱠᱩ ᱡᱚᱛᱚ ᱛᱟᱦᱮᱱᱟ᱾ ᱫᱤᱞᱤᱯ ᱢᱮᱱᱟᱭᱟ, ᱵᱤᱡᱚᱭ ᱢᱮᱱᱟᱭᱟ, ᱢᱮᱠᱥᱩᱭᱮᱞ ᱦᱚᱸ ᱢᱮᱱᱟᱭ ᱜᱮᱭᱟ, ᱥᱟᱢᱞᱟᱞ ᱢᱮᱱᱟᱭᱟ, ᱠᱷᱮᱞᱟ ᱢᱚᱱᱰᱚᱞ ᱠᱤᱥᱠᱩ ᱦᱚᱸ ᱢᱮᱱᱟᱭ ᱜᱮᱭᱟ, ᱞᱚᱠᱷᱚᱱ ᱢᱮᱱᱟᱭᱟ, ᱱᱚᱸᱰᱮ ᱥᱚᱱᱫᱤᱯ ᱦᱟᱸᱥᱫᱟ ᱦᱚᱸ ᱢᱮᱱᱟᱭ ᱜᱮᱭᱟ, ᱱᱚᱸᱰᱮ ᱥᱟᱢᱮᱞ ᱦᱟᱸᱥᱫᱟ ᱢᱮᱱᱟᱭᱟ, ᱱᱟᱭᱠᱤ ᱦᱟᱸᱥᱫᱟ ᱢᱮᱱᱟᱭᱟ᱾ ᱟᱹᱰᱤ ᱰᱷᱮᱨ ᱦᱚᱲ ᱞᱮ ᱜᱚᱴᱟ ᱟᱹᱛᱩ ᱨᱮᱱ ᱟᱹᱰᱤ ᱜᱷᱟᱹᱲᱤᱡ ᱞᱮ ᱧᱮᱞ ᱠᱮᱫ ᱠᱚᱣᱟ ᱱᱚᱣᱟ ᱵᱷᱤᱰᱤᱭᱳ᱾ ᱮᱱᱮᱡ ᱥᱮᱨᱮᱧ ᱵᱷᱤᱰᱤᱭᱳ ᱢᱟ ᱥᱚᱵ ᱫᱤᱱ ᱵᱚᱱ ᱧᱮᱞᱮᱫ ᱠᱟᱱ, ᱟᱫᱚ ᱠᱚᱢ ᱥᱮ ᱠᱚᱢ ᱛᱤᱦᱤᱧ ᱫᱚᱵᱚᱱ ᱧᱮᱞᱟ ᱵᱚᱞᱮ ᱦᱟᱹᱬᱩᱣᱟᱜ ᱠᱟᱢᱟᱞ ᱪᱮᱫ ᱞᱮᱠᱟ ᱦᱩᱭᱱᱟ᱾ ᱦᱟᱹᱬᱩ ᱦᱚᱸ ᱟᱵᱚ ᱡᱟᱹᱛ ᱨᱮᱱ ᱠᱟᱱ ᱜᱮᱭᱟ ᱠᱚ᱾ ᱟᱫᱚ ᱠᱚᱲᱟ ᱠᱚᱣᱟᱜ ᱱᱤᱛᱚᱜ ᱫᱚ ᱧᱮᱞ ᱠᱟᱛᱟ ᱵᱚᱱ ᱯᱮ ᱱᱩᱠᱩ ᱠᱚᱫᱚ᱾ ᱥᱟᱢᱮᱞ ᱠᱟᱱᱟᱭ ᱱᱩᱭ ᱫᱚ, ᱱᱩᱭ ᱫᱚ ᱩᱱᱤ ᱠᱷᱮᱞᱟ ᱢᱚᱱᱰᱚᱞ ᱫᱚ ᱢᱚᱴᱟ ᱛᱟᱡᱟ ᱠᱚᱲᱟ ᱠᱟᱱᱟᱭ, ᱮᱠᱫᱚᱢ ᱮᱠ ᱱᱚᱢᱵᱚᱨ ᱠᱟᱱᱟᱭ ᱱᱩᱭ ᱫᱚ᱾ ᱟᱹᱰᱤ ᱮᱠ ᱱᱚᱢᱵᱚᱨ ᱠᱟᱱᱟᱭ ᱱᱩᱭ ᱠᱷᱮᱞᱟ ᱢᱚᱱᱰᱚᱞ᱾ ᱢᱟ ᱠᱷᱮᱞᱟ ᱢᱚᱱᱰᱚᱞ, ᱟᱢ ᱦᱚᱸ ᱢᱤᱫ ᱵᱟᱨ ᱠᱟᱛᱷᱟ ᱨᱚᱲ ᱛᱟᱞᱟᱝ ᱢᱮ᱾ ᱢᱚᱱᱰᱚᱞ ᱡᱤ, ᱢᱤᱫ ᱵᱟᱨ ᱠᱟᱛᱷᱟᱢ ᱨᱚᱲ ᱛᱟᱞᱟᱝ ᱢᱮ, ᱪᱮᱫ ᱠᱟᱛᱷᱟ ᱠᱟᱱᱟ? ᱟᱹᱞᱩ ᱢᱚᱱᱰᱚᱞ ᱡᱤ ᱛᱮ ᱚᱱᱠᱟ ᱫᱚ ᱪᱟᱯᱟ ᱪᱟᱯᱟ ᱫᱚ ᱛᱮ᱾ ᱢᱚᱱᱰᱚᱞ ᱡᱤ ᱫᱚ ᱠᱷᱟᱹᱞᱤ ᱮᱴᱟᱜ ᱜᱮ ᱨᱚᱲᱟ᱾ ᱟᱡ ᱜᱚᱜᱚ ᱦᱚᱸ ᱢᱮᱱᱫᱟ, "ᱦᱮᱸᱫᱟᱭᱟ, ᱪᱤᱞᱤ ᱠᱚ ᱦᱚᱦᱚᱣᱟᱢᱟ ᱛᱚᱵᱮ, ᱠᱷᱮᱞᱟ ᱢᱚᱱᱰᱚᱞ ᱠᱟᱱ ᱜᱮᱪᱚᱢ?" ᱟᱫᱚ ᱚᱱᱟ ᱨᱮᱦᱚᱸᱭ ᱨᱟᱸᱜᱟᱜ ᱠᱟᱱᱟ᱾ ᱦᱮᱸᱫᱟᱭᱟ, ᱮᱱᱛᱮ ᱠᱷᱮᱞᱟ ᱢᱚᱱᱰᱚᱞ ᱠᱟᱱᱟᱢ, ᱪᱤᱞᱤ ᱠᱚ ᱦᱚᱦᱚᱣᱟᱢᱟ ᱮᱱᱛᱮ? ᱥᱟᱹᱧᱞᱟᱹ ᱛᱟᱱᱟ ᱫᱚ ᱛᱷᱚᱲᱤ ᱠᱚ ᱦᱟᱛᱟᱣᱟ ᱢᱮᱥᱮ ᱞᱚᱠᱠᱷᱤᱨᱟᱢ ᱫᱚ᱾ ᱱᱚᱛᱮ ᱫᱚ ᱢᱮᱠᱥᱩᱭᱮᱞ ᱠᱤᱥᱠᱩ ᱠᱟᱱᱟᱭ, ᱩᱨᱯᱷᱩ ᱱᱚᱰᱮ ᱠᱚ ᱢᱮᱛᱟᱭᱟ ᱥᱩᱡᱤᱛ ᱩᱨᱯᱷᱩ ᱢᱮᱠᱥᱩᱭᱮᱞ᱾ ᱱᱩᱭ ᱫᱚ ᱟᱹᱰᱤ ᱦᱟᱨᱟ ᱵᱷᱟᱨᱟ ᱠᱷᱤᱞᱟᱲᱤ ᱠᱟᱱ ᱛᱟᱞᱮᱭᱟ ᱱᱚᱰᱮᱱᱤᱡ ᱫᱚ᱾ ᱟᱨ ᱥᱟᱢᱰᱟᱞ ᱱᱩᱭ ᱵᱤᱡᱽᱞᱤ ᱢᱤᱥᱛᱨᱤ ᱦᱚᱸ ᱢᱮᱱᱟᱭ ᱜᱮᱭᱟ ᱱᱚᱰᱮ᱾ ᱟᱨ ᱵᱤᱡᱚᱭ ᱢᱮᱱᱟᱭᱟ, ᱵᱤᱡᱽᱞᱤ ᱢᱤᱥᱛᱨᱤ, ᱱᱩᱭ ᱦᱚᱸ ᱞᱟᱹᱴᱩ ᱢᱤᱥᱛᱨᱤ ᱠᱟᱱ ᱜᱮᱭᱟᱭ᱾ ᱧᱮᱞᱮ ᱯᱮ ᱱᱩᱭ ᱵᱤᱡᱚᱭ᱾ ᱢᱟ ᱵᱤᱡᱚᱭ ᱡᱤ, ᱟᱢ ᱢᱤᱫ ᱵᱟᱨ ᱠᱟᱛᱷᱟ ᱨᱚᱲ ᱢᱮ᱾ ᱤᱧ ᱠᱷᱚᱱ ᱫᱚ ᱱᱩᱭ ᱢᱮᱠᱥᱤᱵᱮᱞ ᱜᱮ ᱛᱷᱚᱲᱟ ᱢᱟᱨᱟᱝ ᱧᱚᱜ ᱢᱤᱥᱛᱨᱤ ᱫᱚ ᱠᱟᱱᱟᱭ᱾ ᱢᱮᱠᱥᱤᱵᱮᱞ ᱞᱟᱹᱴᱩ ᱢᱤᱥᱛᱨᱤ ᱠᱟᱱᱟᱭ, ᱴᱷᱤᱠ ᱜᱮᱭᱟ᱾ ᱟᱫᱚ ᱟᱢ ᱠᱷᱚᱱ ᱫᱚ ᱞᱟᱹᱴᱩ ᱧᱚᱜ ᱜᱮᱭᱟ ᱩᱱᱤ, ᱚᱱᱠᱟᱢ ᱟᱱᱫᱟᱡᱽ ᱵᱟᱲᱟ ᱟᱠᱟᱫᱟ? ᱦᱮᱸ, ᱟᱫᱚ ᱟᱞᱮ ᱢᱟ ᱟᱢ ᱦᱚᱸ ᱟᱹᱰᱤ ᱞᱟᱹᱴᱩ ᱢᱤᱥᱛᱨᱤ ᱞᱮᱠᱟ ᱞᱮ ᱟᱱᱫᱟᱡᱮᱫ ᱢᱮ, ᱟᱢ ᱟᱹᱰᱤ ᱞᱟᱹᱴᱩ ᱢᱤᱥᱛᱨᱤ ᱠᱟᱱ ᱜᱮᱭᱟᱢ᱾ ᱛᱷᱚᱲᱟ ᱠᱚᱢ ᱧᱚᱜ ᱜᱮ ᱵᱚᱞᱮ᱾ ᱛᱷᱚᱲᱟᱢ ᱠᱚᱢ ᱧᱚᱜ ᱜᱮᱭᱟ᱾ ᱠᱟᱱ ᱜᱮᱭᱟ, ᱛᱷᱚᱲᱟ ᱠᱚᱢ ᱧᱚᱜ᱾ ᱛᱷᱚᱲᱟᱢ ᱠᱚᱢ ᱧᱚᱜ ᱜᱮᱭᱟ᱾ ᱟᱫᱚ ᱠᱚ ᱞᱟᱹᱭᱟ ᱟᱢ ᱫᱚ ᱮᱠᱫᱚᱢ ᱡᱚᱛᱚᱢ ᱴᱷᱤᱠ ᱫᱟ, ᱮᱠᱫᱚᱢ ᱴᱨᱟᱱᱥᱯᱷᱟᱨᱢᱟᱨ ᱴᱨᱟᱱᱥᱯᱷᱟᱨᱢᱟᱨ ᱨᱮᱭᱟᱜ ᱦᱚᱸ ᱡᱚᱛᱚ ᱯᱟᱴ ᱯᱩᱨᱡᱟᱹ ᱞᱟᱲᱟ ᱠᱟᱛᱮᱢ ᱡᱩᱛ ᱵᱟᱲᱟᱭᱮᱫᱟ, ᱚᱱᱠᱟ ᱵᱟᱰᱟᱭ ᱧᱟᱢ ᱟᱠᱟᱱᱟ ᱟᱢᱟᱜ᱾ ᱡᱩᱛᱮᱫ ᱠᱟᱱ ᱜᱮᱭᱟ ᱦᱟᱞᱠᱟ ᱯᱷᱟᱞᱠᱟ ᱫᱚ, ᱟᱫᱚ ᱤᱱᱟᱹᱜ ᱛᱮᱜᱮ ᱡᱩᱛᱩᱜ ᱠᱟᱱᱟ ᱵᱚᱞᱮ, ᱵᱟᱝ? ᱢᱤᱫ ᱵᱟᱨ ᱫᱚ ᱵᱟᱝ ᱡᱩᱛᱩᱜ ᱠᱟᱱ ᱠᱷᱟᱡ ᱫᱚ ᱩᱱᱤ ᱦᱚᱛᱮ ᱛᱮᱜᱮ ᱡᱩᱛᱩᱜ ᱠᱟᱱᱟ᱾ ᱩᱱᱤ ᱦᱚᱛᱮ ᱛᱮᱜᱮ᱾ ᱟᱫᱚ ᱟᱹᱰᱤ ᱟᱭᱢᱟ ᱟᱭᱢᱟ ᱥᱟᱨᱦᱟᱣ᱾ ᱱᱚᱰᱮ ᱱᱩᱭ ᱵᱤᱡᱚᱭ ᱟᱭᱟᱜ ᱞᱟᱹᱭ ᱠᱮᱫ ᱛᱟᱵᱚᱱᱟ, ᱱᱩᱭ ᱟᱹᱰᱤ ᱵᱤᱡᱽᱞᱤ ᱢᱤᱥᱛᱨᱤ ᱠᱟᱱᱟᱭ᱾ ᱟᱨ ᱵᱤᱡᱽᱞᱤ ᱢᱤᱥᱛᱨᱤ ᱫᱚ ᱢᱮᱠᱥᱣᱮᱞ ᱩᱨᱯᱷ ᱵᱚᱞᱮ ᱱᱩᱭ ᱥᱩᱡᱤᱛ ᱠᱤᱥᱠᱩ ᱩᱨᱯᱷ ᱵᱚᱞᱮ ᱢᱮᱠᱥᱣᱮᱞ ᱧᱩᱛᱩᱢ ᱠᱟᱱ ᱛᱟᱭᱟ ᱩᱱᱤ ᱫᱚ᱾ ᱟᱨ ᱟᱹᱰᱤ ᱱᱩᱭ ᱫᱚ ᱠᱨᱤᱠᱮᱴ ᱥᱟᱶᱛᱮ ᱥᱚᱢᱵᱚᱱᱫᱷᱤᱛ ᱠᱟᱱᱟ, ᱟᱹᱰᱤ ᱪᱚᱠᱟ ᱪᱷᱟᱠᱟ ᱫᱟᱫᱟᱞ ᱵᱟᱞᱟ ᱠᱚᱲᱟ ᱠᱟᱱᱟ᱾ ᱟᱫᱚ ᱱᱩᱭ ᱫᱚ ᱢᱮᱠᱥᱣᱮᱞ ᱧᱩᱛᱩᱢ, ᱟᱞᱮ ᱟᱹᱛᱩ ᱨᱮᱱ ᱜᱟᱹᱭᱛᱷᱟᱱ ᱯᱚᱧᱪᱟᱭᱮᱛ ᱨᱮᱱ ᱢᱮᱠᱥᱣᱮᱞ ᱞᱮ ᱧᱩᱛᱩᱢ ᱠᱟᱫᱮᱭᱟ᱾ ᱚᱠᱟ ᱫᱚ ᱚᱥᱴᱨᱮᱞᱤᱭᱟ ᱨᱮᱱ ᱠᱷᱤᱞᱟᱲᱤ, ᱱᱩᱭ ᱚᱞᱨᱟᱣᱩᱱᱰᱟᱨ ᱠᱟᱱᱟᱭ ᱢᱮᱠᱥᱣᱮᱞ, ᱜᱞᱮᱱ ᱢᱮᱠᱥᱣᱮᱞ᱾ ᱟᱫᱚ ᱱᱩᱭ ᱦᱚᱸ ᱚᱸᱰᱮ ᱟᱞᱮ ᱴᱷᱮᱱ ᱨᱮᱱ ᱠᱷᱤᱞᱟᱲᱤ ᱠᱟᱱᱟᱭ ᱵᱚᱞᱮ, ᱟᱹᱰᱤ ᱡᱚᱵᱚᱨᱡᱚᱥᱛ ᱫᱟᱫᱟᱞ ᱵᱟᱞᱟ ᱠᱟᱱᱟᱭ, ᱞᱟᱜᱟᱛᱟᱨ ᱪᱚᱠᱟ ᱪᱷᱟᱠᱟ ᱫᱟᱞᱟ᱾ ᱚᱱᱟ ᱤᱭᱟᱹᱛᱮ ᱱᱩᱭ ᱦᱚᱸ ᱢᱮᱠᱥᱣᱮᱞ ᱧᱩᱛᱩᱢ ᱛᱮᱜᱮ ᱢᱮᱠᱥᱣᱮᱞ ᱜᱮᱞᱮ ᱰᱷᱮᱨ ᱫᱚᱞᱮ ᱦᱚᱦᱚᱣᱟᱭᱟ᱾ ᱟᱨ ᱱᱩᱭᱴᱟᱜ ᱥᱟᱢᱞᱟᱞ ᱠᱟᱱᱟᱭ ᱱᱩᱭ ᱫᱚ ᱮᱠᱫᱚᱢ᱾ ᱟᱨ ᱩᱨᱯᱷ ᱫᱚ ᱠᱤᱥᱴᱩ ᱦᱚᱸᱞᱮ ᱢᱮᱛᱟᱣᱟᱭ ᱜᱮᱭᱟ ᱱᱩᱭ ᱫᱚ᱾ ᱵᱟᱹᱲᱦᱤᱭᱟᱹ ᱡᱚᱵᱚᱨᱡᱚᱥᱛ ᱠᱷᱤᱞᱟᱲᱤ ᱠᱟᱱᱟᱭ, ᱩᱱᱤ ᱫᱚ 12,000, 11,000 ᱵᱷᱳᱞᱴ ᱵᱟᱞᱟ ᱛᱟᱨ ᱦᱚᱸ ᱜᱚᱴᱟᱭ ᱡᱩᱛᱟ᱾ ᱟᱹᱰᱤ ᱞᱟᱹᱴᱩ ᱢᱤᱥᱛᱨᱤ ᱠᱟᱱ ᱛᱟᱞᱮ ᱜᱮᱭᱟ᱾ ᱟᱫᱚ ᱱᱚᱜᱼᱚᱭ ᱱᱤᱛᱚᱜ ᱫᱚ ᱱᱚᱜᱼᱚ ᱱᱚᱝᱠᱟ ᱧᱮᱞ ᱦᱚᱪᱚᱭᱮᱫ ᱯᱮᱭᱟ᱾ ᱟᱨ ᱱᱚᱣᱟ ᱵᱷᱤᱰᱤᱭᱳ ᱫᱚ ᱮᱠᱫᱚᱢ ᱧᱮᱞ ᱛᱟᱵᱚᱱ ᱯᱮ᱾ ᱟᱨ ᱠᱩᱥᱤᱭᱟᱜ ᱠᱷᱟᱱ ᱫᱚ ᱞᱟᱭᱤᱠ ᱦᱚᱸ ᱞᱟᱭᱤᱠ ᱯᱮ, ᱥᱟᱵᱥᱠᱨᱟᱭᱤᱵ ᱯᱮ᱾ ᱟᱨᱦᱚᱸ ᱱᱚᱝᱠᱟ ᱱᱟᱣᱟ ᱱᱟᱣᱟᱱᱟᱜ ᱟᱭᱢᱟ ᱞᱮᱠᱟᱱᱟᱜ ᱡᱟᱱᱠᱟᱨᱤ ᱵᱟᱞᱟ ᱵᱷᱤᱰᱤᱭᱳᱧ ᱮᱢᱟ ᱯᱮᱭᱟ᱾ ᱡᱟᱦᱟᱸ ᱠᱚᱨᱮ ᱞᱟᱭᱤᱱ ᱠᱚ ᱵᱟᱜᱟᱨᱟ ᱵᱟᱜᱟᱨᱟ ᱵᱟᱹᱲᱤᱡᱚᱜ ᱵᱟᱲᱟᱜ ᱛᱟᱯᱮ ᱠᱷᱟᱡ ᱫᱚ ᱱᱚᱰᱮᱱ ᱠᱚ ᱠᱚᱲᱟ ᱫᱚ ᱡᱚᱛᱚ ᱠᱚᱲᱟ ᱜᱮ ᱢᱚᱴᱟᱢᱩᱴᱤ ᱞᱟᱭᱤᱱ ᱡᱩᱡᱩᱛ ᱫᱚᱠᱚ ᱵᱟᱰᱟᱭᱟ, ᱡᱟᱦᱟᱸ ᱯᱨᱚᱵᱞᱮᱢ ᱫᱚ ᱱᱚᱰᱮᱱ ᱠᱚᱣᱟᱜ ᱫᱚ ᱵᱟᱹᱱᱩᱜᱼᱟ᱾ ᱟᱞᱮ ᱟᱹᱛᱩ ᱨᱮ ᱡᱟᱦᱟᱱᱟᱜ ᱜᱮ ᱵᱟᱹᱲᱤᱡᱚᱜ ᱠᱷᱟᱱ ᱢᱟ ᱚᱱᱟ ᱢᱟ ᱡᱩᱛ ᱜᱮᱭᱟ ᱠᱚ, ᱤᱱᱟᱹᱜ ᱟᱜᱟᱞ ᱵᱟᱜᱟᱞ ᱨᱮᱦᱚᱸ ᱡᱟᱦᱟᱸ ᱠᱚᱨᱮ ᱠᱚ ᱤᱫᱤ ᱵᱟᱲᱟᱭᱮᱫ ᱞᱮ ᱜᱮᱭᱟ ᱵᱚᱞᱮ᱾ ᱟᱫᱚ ᱱᱚᱜᱼᱚ ᱱᱚᱝᱠᱟ᱾ ᱟᱫᱚ ᱢᱟ ᱛᱚᱵᱮ ᱛᱮᱦᱮᱧ ᱫᱚ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ? ᱠᱩᱥᱤᱭᱟᱜ ᱠᱷᱟᱡ ᱫᱚ ᱥᱟᱵᱥᱠᱨᱟᱭᱤᱵ ᱯᱮ᱾ ᱪᱮᱱᱮᱞ ᱧᱩᱛᱩᱢ ᱫᱚ ᱢᱟᱹᱱᱩ ᱨᱟᱱ ᱜᱩᱨᱩ ᱜᱚᱰᱰᱟ ᱠᱟᱱᱟ᱾ ᱟᱨ ᱱᱚᱣᱟ ᱪᱮᱱᱮᱞ ᱯᱟᱦᱴᱟ ᱥᱮᱫ ᱠᱷᱚᱱ ᱤᱧ ᱫᱚ ᱟᱭᱢᱟ ᱞᱮᱠᱟᱱᱟᱜ ᱵᱟᱰᱟᱭᱤᱧ ᱵᱟᱰᱟᱭ ᱦᱚᱪᱚᱭᱮᱫ ᱯᱮᱭᱟ, ᱩᱯᱨᱩᱢᱤᱧ ᱮᱢᱟ ᱯᱮ ᱠᱟᱱᱟ᱾ ᱢᱟ ᱛᱚᱵᱮᱧ ᱢᱩᱪᱟᱹᱫ ᱮᱫ ᱛᱟᱵᱚᱱᱟ᱾